ᱯᱟᱥᱱᱟᱣ ᱟᱠᱟᱫ ᱛᱟᱦᱮᱸᱜᱼᱟ, ᱚᱱᱟ ᱫᱚ ᱵᱟᱝ ᱦᱤᱡᱩᱜᱼᱟ᱾ ᱦᱮᱸ᱾ ᱵᱩᱡᱽ ᱠᱮᱜᱼᱟ? ᱚᱱᱟ ᱯᱟᱥᱮ ᱵᱚᱨᱦᱚᱱᱪᱚᱞ ᱵᱚᱞᱚᱛᱮ ᱦᱤᱡᱩᱜ ᱠᱟᱱ᱾ ᱦᱮᱸ? ᱵᱚᱨᱦᱚᱱᱪᱚᱞ ᱵᱚᱞᱚᱛᱮ᱾ ᱵᱚᱨᱦᱚᱱ ᱟᱝᱠᱮᱞ᱾ ᱵᱚᱨᱦᱚᱱᱪᱚᱞ᱾ ᱵᱚᱨᱦᱚᱱᱪᱚᱞ᱾ ᱦᱳᱭ, ᱦᱳᱭ᱾ ᱪᱚᱞ᱾ ᱫᱮᱞᱟ᱾ ᱱᱚᱣᱟ ᱛᱤᱥᱚᱜ ᱞᱟᱝ ᱫᱩᱲᱩᱵ ᱠᱚᱜᱼᱟ? ᱜᱟᱱᱮ ᱢᱮᱱᱫᱟ ᱵᱚᱨᱦᱚᱱᱪᱚᱞ, ᱜᱟᱱᱮ ᱢᱮᱱᱫᱟ ᱱᱚᱰᱮ ᱞᱟᱝ ᱫᱩᱲᱩᱵ ᱠᱚᱜᱼᱟ᱾ ᱚᱠᱟᱴᱟᱜ ᱪᱟᱞᱟᱣᱟ? ᱟᱪᱪᱷᱟ, ᱞᱟᱹᱭ ᱢᱮ, ᱟᱞᱟᱝ ᱪᱮᱫ ᱞᱮᱠᱟ ᱞᱟᱝ ᱛᱟᱦᱮᱱᱟ? ᱦᱮᱸ᱾ ᱩᱱᱤ ᱢᱟ ᱵᱟᱭ ᱴᱷᱤᱠᱟᱹ ᱟᱠᱟᱫ ᱞᱟᱝᱟ᱾ ᱢᱮᱱ ᱟᱠᱚ ᱪᱮᱫ? ᱮᱭᱟ, ᱨᱮᱞ ᱥᱴᱮᱥᱚᱱ ᱨᱮᱫᱚ ᱢᱟᱱᱮ ᱯᱚᱠᱮᱴ ᱢᱟᱨ ᱠᱚ ᱛᱟᱦᱮᱱᱟ᱾ ᱚᱱᱟᱛᱤᱧ ᱢᱮᱱᱟ, ᱟᱞᱟᱝ ᱫᱚ ᱱᱚᱰᱮ ᱞᱟᱝ ᱦᱮᱡ ᱟᱠᱟᱱᱟ ᱥᱮ, ᱢᱟᱱᱮ ᱟᱞᱟᱝ ᱫᱚ ᱵᱚᱠᱟ ᱞᱮᱠᱟ ᱫᱚ ᱵᱟᱞᱟᱝ ᱛᱟᱦᱮᱱᱟ᱾ ᱮᱠᱟᱞ ᱦᱩᱥᱤᱭᱟᱨ, ᱟᱢ ᱤᱝᱞᱤᱥ ᱛᱮ ᱵᱟᱢ ᱵᱟᱲᱟᱭ ᱨᱮᱦᱚᱸ ᱤᱝᱞᱤᱥ ᱛᱮ ᱨᱚᱲ ᱢᱮ᱾ ᱦᱚᱸ᱾ ᱮᱭᱟ ᱢᱤ, ᱦᱚᱸ᱾ ᱢᱟᱱᱮ ᱤᱝᱞᱤᱥ ᱛᱮ ᱵᱟᱹᱧ ᱨᱚᱲ ᱨᱮᱦᱚᱸ᱾ ᱵᱟᱢ ᱵᱟᱰᱟᱭ ᱨᱮᱦᱚᱸ ᱨᱚᱲ ᱢᱮ᱾ ᱵᱟᱹᱧ ᱵᱟᱰᱟᱭ ᱨᱮᱦᱚᱸ ᱤᱝᱞᱤᱥ ᱛᱮᱜᱮᱧ ᱨᱚᱲᱟ᱾ ᱦᱚᱸ, ᱡᱚᱠᱷᱚᱱ ᱡᱟᱦᱟᱸᱭ ᱠᱚ ᱠᱩᱞᱤ ᱢᱮᱭᱟ ᱟᱹᱱᱟᱹᱲᱤ ᱦᱚᱲ, ᱟᱢ ᱤᱝᱞᱤᱥ ᱛᱮᱜᱮ ᱨᱚᱲ ᱛᱟᱞᱟᱝ ᱢᱮ᱾ ᱦᱚᱸ᱾ ᱟᱪᱪᱷᱟ, ᱟᱫᱚ ᱠᱩᱞᱤ ᱢᱮᱭᱟ᱾ ᱩᱱᱤ ᱚᱠᱟᱨᱮ ᱛᱤᱱᱟᱹᱜ ᱰᱷᱮᱨ ᱰᱷᱮᱨ ᱠᱚ ᱤᱫᱤ ᱠᱚᱣᱟ? ᱦᱤᱡᱩᱜᱼᱟᱭ, ᱦᱤᱡᱩᱜᱼᱟᱭ, ᱦᱤᱡᱩᱜᱼᱟᱭ᱾ ᱦᱮᱸ? ᱦᱤᱡᱩᱜᱼᱟᱭ, ᱦᱟᱱᱮ ᱦᱟᱱᱟᱴᱟᱜ ᱜᱟᱹᱰᱤ ᱛᱮᱜᱮ ᱦᱤᱡᱩᱜᱼᱟ᱾ ᱮ ᱵᱟᱹᱵᱩ, ᱟᱵᱮᱱ ᱜᱮ ᱦᱚᱸ᱾ ᱟᱪᱪᱷᱟ, ᱢᱮᱱᱠᱷᱟᱱ ᱵᱟᱹᱵᱩ ᱢᱮᱛᱟᱭ ᱢᱮ, ᱵᱟᱹᱞᱤᱧ ᱟᱹᱠᱷᱨᱤᱧ ᱫᱟ ᱟᱹᱞᱤᱧ ᱫᱚ ᱵᱟᱹᱵᱩ᱾ ᱢᱮᱱᱮᱫ ᱠᱤᱱ ᱪᱮᱫ? ᱟᱪᱪᱷᱟ, ᱱᱤᱭᱟᱹ ᱦᱚᱨ ᱫᱚ ᱚᱠᱟ ᱥᱮᱫ ᱪᱟᱞᱟᱣ ᱠᱟᱱᱟ? ᱚᱠᱟᱛᱮ ᱪᱟᱞᱟᱣ ᱠᱟᱱᱟ? ᱱᱚᱝᱠᱟ ᱱᱚᱝᱠᱟᱛᱮ ᱪᱟᱞᱟᱣ ᱠᱟᱱᱟ, ᱥᱟᱴᱞᱚ ᱨᱮ ᱵᱚᱞᱚ ᱠᱟᱱᱟ᱾ ᱮᱭᱟ, ᱟᱹᱞᱤᱧ ᱱᱚᱰᱮ ᱤᱧ ᱫᱟᱫᱟ ᱠᱚᱭᱚᱜ ᱦᱚᱨ ᱨᱮᱞᱤᱧ ᱞᱟᱸᱜᱟ ᱪᱟᱵᱟᱣ ᱠᱟᱱᱟ᱾ ᱟᱪᱪᱷᱟ, ᱞᱟᱹᱭ ᱢᱮᱥᱮ᱾ NTPC᱾ ᱦᱮᱸ, ᱟᱞᱚᱢ ᱞᱟᱸᱜᱟ ᱦᱚᱪᱚᱧᱟ, ᱵᱟᱠᱷᱟᱱ ᱢᱤᱫ ᱫᱚᱞᱤᱧ ᱫᱟᱞ ᱢᱮᱭᱟ ᱱᱟᱦᱟᱜ, ᱮᱠᱫᱚᱢ ᱜᱟᱸᱡᱟᱲ ᱜᱟᱹᱥᱤᱡ ᱩᱛᱟᱹᱨᱟ᱾ ᱟᱨᱮ, ᱟᱵᱮᱱᱟᱜ ᱪᱮᱫ ᱠᱟᱛᱷᱟ ᱦᱚᱸ ᱵᱟᱹᱧ ᱵᱩᱡᱷᱟᱹᱣ ᱮᱫᱟ᱾ ᱟᱨᱮ, QURZ᱾ ᱢᱮᱱᱮᱫ ᱠᱟᱹᱱᱟᱹᱧ ᱪᱮᱫ? ᱟᱪᱪᱷᱟ, ᱱᱤᱭᱟᱹ ᱦᱚᱨ ᱚᱠᱟᱛᱮ ᱪᱟᱞᱟᱣ ᱠᱟᱱᱟ? ᱟᱨᱮ, 1, 2, 3, 4᱾ ᱦᱮᱸ᱾ ᱟᱵᱮᱱ ᱪᱮᱫ ᱠᱟᱛᱷᱟ ᱦᱚᱸ ᱵᱟᱹᱧ ᱵᱩᱡᱷᱟᱹᱣ ᱮᱫᱟ᱾ ᱟᱵᱮᱱ ᱪᱮᱫ ᱵᱮᱱ ᱢᱮᱛᱟᱹᱧ ᱠᱟᱱᱟ? ᱟᱦᱟᱢ ᱛᱚᱣᱟᱢ ᱠᱩᱞᱥᱟ ᱪᱤᱛ ᱯᱟᱴᱟᱱ᱾ ᱢᱮᱱᱮᱫ ᱜᱮ ᱪᱮᱫ? ᱤᱧ ᱫᱚ ᱦᱟᱱᱮ ᱠᱳᱞᱠᱟᱛᱟ ᱠᱷᱚᱱᱤᱧ ᱦᱤᱡᱩᱜ ᱠᱟᱱᱟ᱾ ᱢᱮᱱᱠᱷᱟᱱ ᱱᱚᱣᱟ ᱴᱮᱥᱚᱱ ᱨᱮᱠᱚ ᱢᱮᱛᱟᱣ ᱠᱟᱣᱫᱤᱧᱟ, ᱟᱞᱮ ᱨᱮᱱ ᱵᱟᱨᱭᱟ ᱜᱟᱛᱮ ᱠᱚᱲᱟ ᱠᱤᱱ ᱦᱤᱡᱩᱜ ᱠᱟᱱᱟ, ᱩᱱᱠᱤᱱ ᱠᱤᱱ ᱤᱫᱤᱧᱟ᱾ ᱚᱱᱟ ᱠᱷᱟᱹᱛᱤᱨ ᱛᱮ ᱟᱹᱵᱤᱱ ᱤᱧ ᱠᱩᱞᱤᱭᱮᱫ ᱵᱤᱱᱟ᱾ ᱟᱨᱮ ᱤᱫᱨᱚ ᱯᱚᱫᱟᱨ ᱢᱟᱞᱟ ᱫᱨᱮ ᱡᱟᱠᱮ ᱫᱨᱮ ᱟᱭ ᱫᱨᱮ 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 ᱥᱟᱞᱟ ᱦᱟᱭ ᱯᱟᱯᱚ ᱫᱨᱮ ᱫᱨᱮ ᱠᱩᱴᱟᱹᱢ ᱠᱚᱴᱷᱚ ᱴᱷᱚ ᱫᱨᱮ ᱫᱨᱮ ᱥᱟᱞᱟ ᱫᱨᱮ ᱠᱩᱲᱮ ᱫᱨᱮ ᱢᱟᱨᱟ᱾ ᱤᱝᱞᱤᱥ ᱛᱮ ᱮᱜᱮᱨ ᱠᱮᱫ, ᱮᱜᱮᱨ ᱠᱚ ᱤᱧ ᱵᱟᱹᱧ ᱵᱩᱡᱷᱟᱹᱣ ᱞᱮᱫ ᱪᱮᱫ᱾ ᱢᱟᱱᱮ ᱮᱜᱮᱨ ᱫᱚᱢ ᱮᱜᱮᱨ ᱠᱮᱫᱮ ᱜᱮᱭᱟ᱾ ᱤᱧ ᱦᱚᱸ ᱵᱟᱹᱧ ᱵᱩᱡᱷᱟᱹᱣ ᱞᱮᱫᱟ ᱪᱮᱫ ᱤᱧ ᱨᱚᱲ ᱠᱮᱫᱟ᱾ ᱟᱪᱪᱷᱟ, ᱧᱮᱞ ᱵᱮᱱ᱾ ᱧᱮᱞ ᱤᱭᱩᱴᱩᱵᱽ ᱢᱮ᱾ ᱡᱟᱦᱟᱱ ᱠᱟᱛᱷᱟ ᱫᱚ ᱪᱮᱫ ᱦᱚᱸ ᱵᱟᱝ, ᱥᱟᱹᱨᱤ ᱥᱟᱹᱨᱤ ᱠᱩᱞᱤᱭᱮᱫ ᱵᱤᱱᱟ᱾ ᱢᱮᱱᱮ ᱠᱤ ᱦᱚᱨ ᱵᱟᱵᱮᱱ ᱞᱟᱹᱭ ᱫᱟᱲᱮᱭᱟᱹᱧ ᱠᱟᱱ ᱠᱷᱟᱱ ᱴᱷᱤᱠ ᱜᱮᱭᱟ, ᱤᱧ ᱪᱟᱞᱟᱜ ᱠᱟᱱᱟ᱾ ᱢᱟᱱᱮ ᱟᱢᱟᱜ ᱧᱩᱛᱩᱢ ᱫᱚ? ᱚ, ᱤᱧᱟᱹᱜ ᱧᱩᱛᱩᱢ ᱫᱚ ᱢᱟᱨᱥᱟᱞ ᱠᱚ ᱢᱤᱛᱟᱹᱧᱟ᱾ ᱢᱟ, ᱢᱟ, ᱟᱢ ᱠᱚ ᱠᱩᱭᱩ ᱭᱩ ᱪᱮ᱾ ᱤᱯᱤ ᱯᱤᱥᱤ᱾ ᱱᱤᱛ ᱫᱚ ᱫᱟᱞ ᱛᱷᱟᱯᱟ ᱢᱮᱭᱟᱭ, ᱞᱟᱹᱭᱟ ᱠᱚ ᱵᱚᱦᱚᱜ ᱨᱮᱱ ᱥᱟᱱᱟ ᱠᱚ ᱜᱚᱡᱚᱜ ᱛᱟᱢᱟ ᱠᱚ ᱥᱮᱛᱟ ᱥᱤᱢ᱾ ᱤᱧ ᱢᱟ ᱮᱜᱮᱨ ᱠᱟᱛᱮ ᱵᱟᱭ ᱵᱩᱡᱷᱟᱹᱣ ᱞᱮᱫ ᱪᱮ᱾ ᱟᱨᱮ, ᱞᱟᱹᱭ ᱵᱮᱱ ᱥᱮ᱾ ᱦᱮᱸ᱾ ᱫᱟᱫᱟ, ᱟᱹᱞᱤᱧ ᱠᱟᱱ ᱜᱮᱭᱟᱞᱤᱧ᱾ ᱚ, ᱟᱵᱮᱱ ᱠᱟᱱ ᱜᱮᱭᱟ ᱵᱮᱱ? ᱦᱳᱭ, ᱦᱳᱭ, ᱦᱳᱭ᱾ ᱛᱚᱵᱮ ᱟᱵᱮᱱ ᱫᱚ, ᱟᱵᱮᱱᱟᱜ ᱵᱟᱹᱧ ᱵᱟᱲᱟᱭᱟ ᱤᱧ᱾ ᱟᱨ ᱤᱧᱟᱹᱜ ᱧᱩᱛᱩᱢ ᱫᱚ ᱥᱟᱨ ᱯᱚᱴᱚ᱾ ᱟᱞᱮᱭᱟᱜ ᱫᱚ ᱪᱟᱨ ᱞᱳᱣᱟ᱾ ᱚ, ᱟᱵᱮᱱ ᱥᱟᱨ ᱯᱚᱴᱚ ᱟᱨ ᱪᱟᱨ ᱞᱳᱣᱟ? ᱦᱮᱸ᱾ ᱛᱚᱵᱮ ᱛᱟᱦᱞᱮ ᱟᱵᱮᱱ ᱵᱮᱱ ᱤᱫᱤ ᱵᱮᱱ ᱦᱮᱡ ᱟᱠᱟᱱᱟ? ᱦᱮᱸ, ᱦᱮᱸ, ᱦᱮᱸ᱾ ᱦᱮᱸ, ᱟᱞᱚ ᱵᱮᱱ ᱞᱟᱹᱲᱦᱟᱹᱭᱟ ᱥᱮ ᱟᱵᱮᱱ᱾ ᱦᱮᱸ, ᱟᱞᱚ ᱵᱮᱱ ᱞᱟᱹᱲᱦᱟᱹᱭᱟ᱾ ᱦᱮᱸ, ᱛᱷᱤᱨᱚᱜ ᱢᱮ ᱥᱮ, ᱛᱷᱤᱨᱚᱜ ᱢᱮ, ᱛᱷᱤᱨᱚᱜ ᱢᱮ᱾ ᱟᱫᱚ ᱚᱱᱟ 1 ᱠᱤᱞᱳ ᱞᱟᱹᱰᱩᱭ ᱦᱟᱛᱟᱣ ᱠᱮᱫᱟ ᱟᱨ ᱟᱡ ᱫᱚ ᱵᱚᱞᱮ ᱯᱟᱹᱱᱤᱨ ᱟᱨ ᱤᱧ ᱫᱚ ᱵᱚᱞᱮ ᱵᱟᱨᱭᱟᱭ ᱮᱢᱟ ᱫᱤᱧᱟ᱾ ᱦᱮᱸ, ᱛᱷᱤᱨᱚᱜ ᱢᱮ, ᱟᱢ ᱦᱚᱸ ᱯᱟᱹᱱᱤᱨ ᱧᱟᱢᱟ᱾ ᱢᱟᱭᱟ ᱡᱟᱦᱟᱸ ᱞᱚᱣᱟ᱾ ᱦᱮᱸ, ᱦᱮᱸ, ᱦᱮᱸ᱾ ᱤᱧ ᱢᱟᱢᱤ ᱛᱟᱠᱚ ᱦᱟᱸᱜ ᱠᱚ ᱨᱟᱢ ᱵᱟᱵᱟᱭ ᱞᱟᱹᱰᱩ ᱵᱚᱱ ᱮᱢᱟ᱾ ᱦᱮᱸ, ᱢᱟ, ᱛᱷᱤᱨᱚᱜ ᱢᱮ, ᱛᱷᱤᱨᱚᱜ ᱢᱮ᱾ ᱮᱭᱟ, ᱛᱷᱤᱨᱚᱜ ᱢᱮ, ᱟᱞᱚ ᱵᱮᱱ ᱞᱟᱹᱲᱦᱟᱹᱭᱟ, ᱟᱢ ᱦᱚᱸ ᱟᱞᱚᱢ ᱫᱟᱞᱮᱭᱟ᱾ ᱫᱮ᱾ ᱦᱮᱸ ᱢᱟ ᱛᱷᱤᱨᱚᱜ ᱵᱮᱱ᱾ ᱡᱟᱦᱟᱱᱟᱜ ᱫᱚ ᱪᱮᱫ ᱦᱚᱸ ᱵᱟᱝ᱾ ᱚᱲᱟᱜ ᱛᱮᱵᱚᱱ ᱩᱥᱟᱹᱨᱟ ᱵᱚᱱ ᱪᱟᱞᱟᱜᱼᱟ᱾ ᱤᱧ ᱦᱚᱸ ᱫᱟᱠᱟ ᱨᱮᱸᱜᱮᱡ ᱤᱧ ᱠᱟᱱᱟ, ᱜᱚᱜᱚ ᱛᱟᱹᱠᱤᱱ ᱯᱟᱥᱮᱡ ᱠᱤᱱ ᱛᱟᱺᱜᱤ ᱛᱟᱲᱟᱜ ᱨᱮ ᱢᱮᱱᱟᱜ ᱠᱤᱱᱟ᱾ ᱟᱹᱵᱤᱱ ᱫᱚ ᱡᱚᱢ ᱛᱮ ᱪᱮᱫᱟᱜ ᱮᱢ ᱦᱤᱡᱩᱜ ᱠᱟᱱᱟ? ᱟᱨᱮ ᱴᱨᱮᱱ ᱠᱷᱚᱡ ᱦᱤᱡᱩᱜ ᱨᱮᱜᱮ᱾ ᱟᱫᱚ ᱴᱨᱮᱱ ᱨᱮᱢᱟ ᱡᱚᱛᱚ ᱪᱤᱡᱽ ᱠᱚ, ᱟᱨᱮ ᱡᱚᱛᱚᱣᱟᱜ ᱥᱩᱵᱤᱫᱷᱟ ᱢᱮᱱᱟᱜᱼᱟ᱾ ᱪᱤᱠᱟᱹᱭᱟᱢ ᱚᱱᱟᱨᱮ, ᱚᱱᱟ ᱠᱚ ᱢᱮᱱᱟ ᱪᱮᱫ ᱠᱚᱪᱚ ᱠᱚ ᱞᱟᱜᱟᱣᱟ, ᱚᱱᱟᱛᱮ ᱵᱚᱛᱚᱨ ᱛᱮ ᱤᱧ ᱦᱚᱸ ᱵᱟᱹᱧ ᱡᱚᱢᱮᱫ ᱠᱟᱱᱟ᱾ ᱦᱳᱭ, ᱟᱫᱚ ᱚᱱᱟᱛᱤᱧ ᱢᱮᱱᱫᱟ ᱩᱥᱟᱹᱨᱟ ᱵᱚᱱ ᱪᱟᱞᱟᱣ ᱜᱚᱫᱚᱜᱼᱟ, ᱫᱟᱠᱟ ᱨᱮᱸᱜᱮᱡ ᱤᱧ ᱠᱟᱱᱟ᱾ ᱟᱨ ᱡᱟᱦᱟᱱᱟᱜ ᱠᱚ ᱪᱮᱫ? ᱪᱮᱫᱟᱜ ᱫᱚ ᱵᱟᱢ ᱡᱚᱢ ᱞᱮᱫᱟ ᱟᱢ ᱦᱚᱸ ᱡᱟᱢᱵᱽᱲᱩ ᱞᱟᱡ ᱯᱮᱴᱚ? ᱵᱟᱲᱟᱭ ᱠᱟᱱᱟᱢ ᱱᱚᱣᱟ ᱡᱤᱞᱤᱧ ᱪᱟᱞᱟᱜ ᱠᱟᱱᱟ, ᱛᱷᱚᱲᱟ ᱠᱷᱟ ᱠᱮ ᱡᱟᱭᱮᱸᱜᱟ ᱦᱟᱣ᱾ ᱪᱤᱞᱤ ᱠᱟᱱᱟ ᱦᱟᱛᱟᱣ ᱢᱮ ᱛᱚ᱾ ᱦᱮᱸ ᱭᱟ, ᱵᱟᱹᱧ ᱡᱚᱢ ᱞᱮᱫᱟ ᱛᱮ ᱤᱧ ᱦᱚᱸᱧ ᱢᱮᱱᱫᱟ ᱞᱟᱡ ᱵᱟᱹᱲᱤᱡᱚᱜ ᱪᱤᱠᱟᱹᱜᱼᱟ, ᱚᱱᱟ ᱠᱷᱟᱹᱛᱤᱨ ᱛᱮ᱾ ᱩᱱᱟᱹᱜ ᱵᱟᱡᱟᱨ ᱨᱮ ᱢᱮᱱᱟᱜ ᱠᱚᱣᱟ ᱴᱨᱟᱠᱴᱚᱨ ᱢᱤᱥᱛᱨᱤ, ᱵᱟᱠᱚ ᱧᱮᱞ, ᱵᱟᱢ ᱧᱮᱞ ᱦᱚᱪᱚ ᱠᱚᱣᱟ? ᱞᱟᱹᱴᱩ ᱞᱟᱹᱴᱩ ᱜᱟᱹᱰᱤ ᱠᱚ ᱡᱩᱛᱟ᱾ ᱟᱨ ᱴᱨᱟᱠᱴᱚᱨ ᱢᱤᱥᱛᱨᱤ ᱴᱷᱮᱡ ᱫᱚ ᱵᱟᱝ ᱭᱟ, ᱰᱟᱠᱛᱚᱨ ᱴᱷᱮᱡ ᱠᱚ ᱧᱮᱞ ᱦᱚᱪᱚ ᱠᱚᱣᱟ᱾ ᱰᱟᱠᱛᱚᱨ ᱴᱷᱮᱡ, ᱴᱨᱟᱠᱴᱚᱨ ᱴᱷᱮᱡ ᱧᱮᱞ ᱦᱚᱪᱚ ᱠᱚᱣᱟ᱾ ᱟᱪᱪᱷᱟ, ᱪᱚᱞᱚ᱾ ᱯᱟᱲᱦᱟᱣ ᱟᱠᱟᱱᱟ, ᱟᱢ ᱤᱱᱟᱹ ᱢᱟ ᱤᱧ ᱦᱚᱧ ᱵᱟᱲᱟᱭ᱾ ᱟᱪᱪᱷᱟ, ᱵᱟᱲᱟᱭᱟ ᱟᱢ ᱦᱚᱸ? ᱛᱚᱵᱮ? ᱪᱮᱫ ᱞᱮᱠᱟᱢ ᱵᱟᱲᱟᱭᱟ? ᱵᱟᱲᱟᱭ, ᱯᱟᱲᱦᱟᱣ ᱠᱟᱱᱟ ᱪᱮ? ᱟᱪᱪᱷᱟ, ᱪᱮᱫ ᱞᱮᱠᱟᱢ ᱵᱟᱲᱟᱭᱟ? ᱢᱟᱥᱮ ᱯᱟᱲᱦᱟᱣ ᱞᱟᱹᱭ ᱢᱮ᱾ 11 ᱜᱟ 11, 11 ᱫᱩᱱᱤ 22, 11 ᱛᱮᱭᱟ ᱜᱟ 22, 11 ᱪᱚᱠ 18 ᱞᱮ ᱤᱡ, 11 ᱫᱷᱟᱱ ᱢᱤᱫ ᱢᱟᱹᱱᱟ ᱵᱟᱫᱮ ᱤᱡ᱾ ᱟᱹᱰᱤ ᱢᱚᱡᱽ ᱮᱢ ᱵᱟᱲᱟᱭ ᱠᱟᱱᱟ᱾ ᱟᱹᱰᱤ ᱢᱚᱡᱽ ᱮᱢ ᱵᱟᱲᱟᱭ ᱠᱟᱱᱟ᱾ ᱟᱨ ᱟᱢ ᱫᱚ ᱵᱟᱢ ᱵᱟᱲᱟᱭᱟ? ᱵᱟᱭ ᱵᱟᱲᱟᱭᱟ᱾ ᱵᱟᱭ ᱵᱟᱲᱟᱭᱟ᱾ ᱫᱟᱫᱟ, ᱤᱧ ᱦᱚᱧ ᱵᱟᱲᱟᱭ ᱜᱮᱭᱟ᱾ ᱵᱟᱭ ᱵᱟᱲᱟᱭᱟ᱾ ᱟᱢ ᱪᱮᱫ ᱮᱢ ᱵᱟᱲᱟᱭᱟ? ᱤᱧ ᱢᱟ ᱠᱷᱟᱥ ᱠᱟᱛᱮ ᱥᱟᱱᱛᱟᱲ ᱥᱚᱢᱟᱡᱽ ᱨᱮᱱ ᱦᱚᱲ ᱠᱟᱹᱱᱟᱹᱧ, ᱟᱫᱚ ᱥᱟᱱᱛᱟᱲ ᱥᱚᱢᱟᱡᱽ ᱞᱮᱠᱟ ᱜᱤᱧ ᱵᱟᱲᱟᱭᱟ᱾ ᱟᱞᱮ ᱫᱚ ᱪᱤᱞᱤ ᱥᱩᱠᱨᱤ ᱥᱚᱢᱟᱡᱽ ᱨᱮᱱ ᱠᱟᱱᱟ᱾ ᱞᱟᱹᱭ ᱢᱮ᱾ ᱟᱢᱮᱢ ᱚᱞᱚᱜ ᱯᱟᱲᱦᱟᱣ ᱦᱚᱲ ᱠᱟᱱᱟ᱾ ᱦᱳᱭ᱾ ᱟᱫᱚ ᱚᱞᱚᱜ ᱯᱟᱲᱦᱟᱣ ᱨᱮᱜᱮᱧ ᱵᱟᱰᱟᱭᱟ᱾ ᱪᱮᱫ ᱮᱢ ᱵᱟᱰᱟᱭᱟ? ᱞᱟᱹᱭ ᱢᱮ᱾ ᱦᱳ, ᱚᱞᱚᱭᱟᱢ ᱪᱤᱱ ᱠᱟᱱ ᱵᱟᱱᱟ ᱵᱟᱭ ᱱᱟᱠᱞᱤ ᱦᱩᱭᱮᱢ ᱦᱟᱢᱤᱛᱤ ᱠᱟᱱ᱾ ᱚᱞᱚᱭᱟᱢ ᱪᱤᱱ ᱠᱟᱱ ᱵᱟᱱᱟ ᱵᱟᱭ ᱱᱟᱠᱞᱤ ᱦᱩᱭᱮᱢ ᱦᱟᱢᱤᱛᱤ ᱠᱟᱱ᱾ ᱦᱩᱭᱮᱢ ᱧᱟᱢ ᱠᱟᱱ᱾ ᱯᱩᱨᱩᱥᱤ ᱨᱮ ᱛᱩᱨᱩᱢ ᱠᱟᱛᱮ ᱯᱚᱭᱥᱟ ᱟᱢ ᱞᱮᱠᱟᱱ᱾ ᱯᱩᱨᱩᱥᱤ ᱨᱮ ᱛᱩᱨᱩᱢ ᱠᱟᱛᱮ ᱯᱚᱭᱥᱟ ᱟᱢ ᱞᱮᱠᱟᱭᱟ᱾ ᱠᱩᱨᱥᱤ ᱨᱮ ᱫᱩᱲᱩᱵ ᱠᱟᱛᱮ ᱯᱚᱭᱥᱟᱢ ᱞᱤᱠᱟ, ᱠᱩᱨᱥᱤ ᱨᱮ ᱫᱩᱲᱩᱵ ᱠᱟᱛᱮ ᱯᱚᱭᱥᱟᱢ ᱞᱤᱠᱟ᱾ ᱮᱭᱟ, ᱟᱞᱚᱢ ᱦᱚᱨᱚᱜᱟ ᱱᱤᱛᱚᱜ ᱫᱚ᱾ ᱚᱲᱟᱜ ᱨᱮ ᱥᱮᱱ ᱠᱟᱛᱮ ᱜᱮᱢ ᱦᱚᱨᱚᱜᱟ ᱱᱟᱦᱟᱜ᱾ ᱦᱮᱸ, ᱵᱟᱭ ᱡᱩᱛᱩᱜᱼᱟ ᱟᱨ᱾ ᱟᱨᱮ, ᱱᱤᱭᱟᱹ ᱫᱚ ᱫᱮ ᱟᱞᱚᱢ ᱦᱚᱨᱚᱜᱟ ᱥᱮ᱾ ᱚᱲᱟᱜ ᱨᱮ ᱪᱟᱞᱟᱣ ᱮᱭᱟ, ᱚᱲᱟᱜ ᱨᱮ ᱪᱟᱞᱟᱣ ᱠᱟᱛᱮ ᱰᱟᱹᱵᱽᱨᱟᱹ ᱥᱟᱯᱷᱟ ᱠᱟᱛᱮ ᱮᱢ ᱦᱚᱨᱚᱜᱟ᱾ ᱥᱟᱞᱢᱟᱱ ᱠᱷᱟᱱ ᱞᱮᱠᱟᱧ ᱧᱮᱞᱮᱭᱟ᱾ ᱱᱚᱣᱟ ᱜᱮ ᱢᱚᱡᱟ ᱦᱚᱸ ᱦᱩᱭᱮᱱ ᱛᱤᱧᱟ᱾ ᱟᱫᱚ ᱯᱩᱛᱩ ᱛᱮᱧ ᱥᱩᱨ ᱠᱮᱫᱤᱧᱟ᱾ ᱫᱟᱫᱟ, ᱚᱠᱟᱨ ᱯᱩᱛᱩ ᱫᱩᱣᱟᱹᱨ ᱫᱚ? ᱟᱨᱮ ᱵᱚᱠᱟ, ᱩᱞᱴᱟᱹ ᱛᱮᱢ ᱦᱚᱨᱚᱜ ᱟᱠᱟᱭᱟ ᱱᱚᱣᱟ ᱢᱟ᱾ ᱟᱨ ᱛᱤ ᱠᱷᱚᱡ ᱠᱚ ᱦᱚᱨᱚᱜᱟ? ᱟᱨᱮ, ᱱᱚᱣᱟ ᱫᱚ ᱥᱟᱢᱟᱝ ᱥᱮᱫ ᱠᱚ ᱫᱚᱦᱚᱭᱟ, ᱱᱚᱣᱟ ᱫᱚ ᱛᱟᱭᱱᱚᱢ ᱥᱮᱱᱟᱜ ᱠᱟᱱᱟ᱾ ᱱᱟᱦᱟ ᱱᱟᱛᱮ ᱟᱢ ᱢᱮᱲ ᱜᱮ᱾ ᱮᱭᱟ, ᱟᱢ ᱦᱚᱸ ᱥᱩᱣᱟᱹᱨ ᱠᱟ ᱢᱟᱛᱷᱟ ᱠᱟ ᱜᱷᱩᱲᱤ ᱵᱚᱦᱚᱜ᱾ ᱟᱢᱮᱢ ᱵᱟᱰᱟᱭ ᱜᱮᱭᱟ, ᱩᱞᱴᱟᱹ ᱛᱮᱢ ᱦᱚᱨᱚᱜ ᱠᱟᱫᱟ᱾ ᱟᱫᱚ ᱫᱟᱬᱟᱱ ᱠᱷᱟᱱ ᱵᱟᱝ ᱯᱩᱭᱩᱲ ᱵᱟᱝ ᱦᱤᱡᱩᱜ ᱠᱟᱱᱟ, ᱯᱩᱭᱩᱲ᱾ ᱟᱫᱚ ᱟᱢ ᱫᱚ ᱫᱩᱣᱟᱹᱨ ᱨᱮ ᱥᱮᱸᱫᱽᱨᱟ ᱠᱟᱱᱟ᱾ ᱟᱫᱚ ᱵᱤᱡᱟᱨ ᱵᱟᱢ ᱵᱩᱡᱷᱟᱹᱣ ᱫᱟ, ᱱᱚᱛᱮ ᱯᱩᱭᱩᱲ ᱵᱩᱡᱷᱟᱹᱣ ᱫᱟ, ᱯᱩᱭᱩᱲ᱾ ᱟᱪᱪᱷᱟ, ᱞᱟᱹᱭ ᱵᱮᱱ᱾ ᱛᱩᱫ ᱛᱤᱧ ᱢᱮ, ᱛᱩᱫ ᱛᱤᱧ ᱢᱮ᱾ ᱛᱩᱫ ᱛᱟᱭ ᱢᱮ, ᱛᱩᱫ ᱛᱟᱭ ᱢᱮ, ᱩᱥᱟᱹᱨᱟ, ᱟᱨ ᱩᱥᱟᱹᱨᱟ ᱪᱟᱞᱟᱜ᱾ ᱛᱩᱫ ᱢᱮ᱾ ᱦᱮᱸ? ᱛᱩᱫ ᱢᱮ, ᱛᱩᱫ ᱢᱮ᱾ ᱛᱩᱫᱟᱹᱧ? ᱦᱮᱸ, ᱛᱩᱫ ᱢᱮ, ᱛᱩᱫ ᱢᱮ᱾ ᱱᱚᱰᱮ ᱠᱚ ᱥᱟᱵᱟ, ᱱᱚᱣᱟ ᱠᱚ ᱥᱟᱵᱟ, ᱱᱚᱣᱟᱴᱟᱜ, ᱱᱚᱣᱟᱴᱟᱜ᱾ ᱦᱳᱭ, ᱦᱳᱭ᱾ ᱛᱩᱫ ᱢᱮ, ᱛᱩᱫ ᱢᱮ᱾ ᱮᱭᱟ, ᱢᱚᱡᱽ ᱛᱮ ᱛᱩᱫ ᱛᱟᱭ ᱢᱮᱥᱮ ᱟᱢ ᱦᱚᱸ᱾ ᱦᱟᱯᱮ, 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 ᱦᱟᱯᱮ᱾ ᱦᱮᱸ? ᱦᱟᱯᱮ, ᱦᱟᱯᱮ, ᱠᱟᱹᱱᱴᱤ ᱨᱮᱧ ᱡᱚᱥ ᱠᱟᱱᱟ᱾ ᱮᱭᱟ, ᱵᱟᱢ ᱢᱟᱭᱟᱣ ᱠᱟᱱᱟ, ᱪᱮᱫ ᱛᱮ ᱟᱢ ᱦᱚᱸᱢ ᱦᱚᱨᱚᱜ ᱟᱠᱟᱫᱟ ᱵᱤᱱᱟᱹ ᱯᱷᱟᱞᱛᱩ ᱨᱮᱭᱟᱜ? ᱚᱲᱟᱜ ᱨᱮᱫᱚ ᱵᱟᱢ ᱦᱚᱨᱚᱜ ᱫᱟᱲᱮᱭᱟᱜᱼᱟ᱾ ᱟᱢ ᱦᱚᱸᱢ ᱟᱹᱜᱩ ᱟᱠᱟᱫᱼᱟ ᱵᱤᱱᱟᱹ ᱯᱷᱟᱞᱛᱩ᱾ ᱫᱟᱫᱟᱣᱟᱜ ᱠᱟᱱᱟ, ᱢᱟᱡᱟᱠ ᱛᱮ ᱪᱮᱫᱟᱜ ᱮᱢ ᱦᱚᱨᱚᱜ ᱠᱮᱫ ᱛᱟᱭᱟ ᱟᱢ? ᱟᱨ ᱱᱚᱣᱟ ᱪᱚ ᱫᱤᱠᱩ ᱴᱷᱮᱱ ᱛᱟᱦᱮᱸ ᱠᱟᱱ, ᱪᱮᱠᱟ ᱛᱮᱢ ᱦᱚᱨᱚᱜ ᱠᱮᱫᱟ? ᱟᱫᱚ ᱵᱚᱞᱮ ᱦᱚᱨᱚᱜᱟ ᱵᱚᱞᱮ, ᱱᱚᱣᱟ ᱤᱧ ᱢᱮᱱᱫᱟ ᱠᱩᱲᱤ ᱞᱮᱠᱟ ᱦᱟᱸᱜ ᱡᱟᱹᱱᱤᱡ ᱤᱧ ᱦᱚᱸ ᱰᱤᱞᱟᱹ ᱪᱷᱤᱱᱟ ᱜᱚᱴᱟ ᱪᱟᱣᱞᱮᱧ ᱜᱷᱮᱸᱴᱟ᱾ ᱢᱟ ᱛᱩᱫ ᱛᱟᱭ ᱢᱮ, ᱛᱩᱫ ᱛᱟᱭ ᱢᱮ, ᱛᱩᱫ ᱛᱟᱭ ᱢᱮ᱾ ᱵᱟᱝ ᱛᱩᱫᱩᱜ ᱠᱟᱱᱟ, ᱵᱟᱝ ᱛᱩᱫᱩᱜ ᱠᱟᱱᱟ᱾ ᱦᱮᱸ? ᱪᱮᱫ? ᱪᱷᱳᱴᱟ ᱰᱤᱜᱽᱨᱩ᱾ ᱤᱧᱟᱹᱜ ᱩᱥᱟᱹᱨᱟ ᱚᱲᱟᱜ ᱛᱮᱵᱚᱱ ᱪᱟᱞᱟᱜᱼᱟ᱾ ᱤᱥᱟᱹᱨ ᱜᱮᱵᱚᱱ ᱛᱟᱦᱮᱱ ᱠᱷᱟᱱ ᱫᱚ ᱦᱩᱭᱱᱟ᱾ ᱪᱤᱠᱟᱹ ᱵᱟᱹᱜᱤ ᱟᱹᱭᱠᱟᱹᱣᱟ? ᱯᱚᱭᱥᱟ ᱦᱚᱸ ᱠᱷᱚᱨᱪᱟᱭ ᱢᱮ ᱟᱨ ᱱᱚᱜᱼᱚ ᱱᱚᱝᱠᱟ ᱛᱩᱫ ᱡᱚᱠᱷᱟ ᱦᱚᱸ ᱦᱟᱨᱚᱱᱚᱜ ᱢᱮ᱾ ᱚᱠᱟ ᱴᱷᱮᱱ ᱪᱮᱫ ᱯᱷᱟᱭᱫᱟ ᱠᱮᱫᱟ? ᱧᱮᱞ ᱵᱮᱱ, ᱩᱥᱟᱹᱨᱟ ᱵᱚᱱ ᱪᱟᱞᱟᱣ ᱜᱚᱫᱚᱜᱼᱟ, ᱜᱚᱜᱚ ᱥᱮ ᱦᱟᱸᱰᱮ ᱚᱸᱰᱮ ᱛᱟᱺᱜᱤ ᱠᱟᱜ ᱵᱚᱱᱟ᱾ ᱟᱹᱞᱤᱧ ᱪᱮᱫ ᱢᱮᱱᱫᱟ? ᱮᱭᱟ, ᱫᱮᱞᱟᱭᱟ᱾ ᱮ ᱫᱟᱫᱟ᱾ ᱦᱮᱸ? ᱵᱟᱡᱽᱲᱟ ᱨᱮ ᱠᱟᱹᱦᱩ ᱫᱚ ᱫᱟᱠᱟ᱾ ᱱᱩᱭᱮ ᱜᱟᱹᱥᱤᱡ ᱠᱮᱫᱟ ᱯᱟᱜ ᱯᱟᱜ᱾ ᱮᱭᱟ, ᱫᱮᱞᱟ ᱯᱮ᱾ ᱛᱤᱱᱟᱹᱜ ᱨᱟᱹᱥᱠᱟᱹᱧ ᱵᱩᱡᱷᱟᱹᱣ ᱠᱮᱫᱟ᱾ ᱤᱧ ᱢᱮᱛᱟᱭ ᱠᱟᱱᱟ, ᱟᱵᱮᱱ ᱵᱮᱱ ᱧᱟᱢ ᱠᱮᱫ ᱤᱧ ᱢᱮᱛᱟᱢ ᱠᱟᱱᱟ ᱭᱟ, ᱯᱷᱟᱭᱫᱟᱭ ᱢᱮ ᱚᱱᱛᱮ᱾ ᱟᱨᱦᱚᱸ᱾ ᱱᱚᱣᱟ ᱟᱢ ᱯᱟᱜ ᱯᱟᱜ᱾ ᱵᱟᱲᱟᱭ ᱢᱮ᱾ ᱮᱭᱟ, ᱥᱟᱲᱯᱚᱴᱚ᱾ ᱦᱚᱸ᱾ ᱟᱨ ᱡᱟᱦᱟᱸ ᱫᱚ ᱵᱟᱝ᱾ ᱦᱮᱸ᱾ ᱟᱫᱚ ᱛᱤᱱᱟᱹᱜ ᱨᱟᱹᱥᱠᱟᱹᱧ ᱵᱩᱡᱷᱟᱹᱣ ᱫᱟ, ᱟᱵᱮᱱ ᱤᱧ ᱧᱟᱢ ᱠᱮᱫ ᱵᱮᱱ ᱛᱮ, ᱦᱮᱸ᱾ ᱠᱤᱝᱵᱟ ᱚᱱᱛᱮ ᱨᱮ ᱪᱮᱫ ᱠᱟᱛᱷᱟ ᱜᱮ ᱵᱟᱹᱧ ᱵᱩᱡᱷᱟᱹᱣ ᱮᱫ ᱛᱟᱦᱮᱸᱫ᱾ ᱪᱤᱠᱟᱹᱛᱮ ᱵᱟᱢ ᱜᱚᱡ ᱞᱮᱱᱟ? ᱟᱪᱪᱷᱟ, ᱴᱷᱤᱠ ᱜᱮᱭᱟ᱾ ᱛᱤᱱᱟᱹᱜ ᱨᱟᱹᱥᱠᱟᱹ᱾ ᱪᱚᱞᱚ, ᱩᱥᱟᱹᱨᱟ ᱚᱲᱟᱜ ᱵᱚᱱ ᱪᱟᱞᱟᱜᱼᱟ᱾ ᱛᱮᱦᱮᱧᱮᱢ ᱦᱮᱡ ᱠᱟᱱᱟ ᱟᱢ, ᱚᱲᱟᱜ ᱨᱮ ᱥᱮᱱ ᱠᱟᱛᱮ ᱱᱟᱥᱛᱟ ᱵᱟᱲᱟ ᱠᱟᱛᱮ ᱜᱚᱴᱟ ᱞᱤᱧ ᱜᱷᱩᱢᱟᱹᱣ ᱢᱮᱭᱟ᱾ ᱦᱳᱭ᱾ ᱫᱟᱫᱟ, ᱦᱮᱸ᱾ ᱦᱟᱸᱰᱮ ᱠᱚ ᱵᱷᱟᱸᱰᱟᱱᱚᱜ ᱠᱟᱱ ᱛᱟᱦᱮᱸᱫ, ᱚᱸᱰᱮ ᱠᱚ ᱯᱟᱹᱡᱷᱟᱹᱲ ᱫᱟᱠᱚ ᱪᱮᱫ ᱞᱮᱠᱟ? ᱠᱚᱲᱟ ᱦᱚᱯᱚᱱ ᱵᱤᱴᱤ ᱛᱟᱭᱱᱚᱢ ᱮᱱᱟ, ᱥᱚᱱᱟ ᱛᱮ ᱵᱟᱡ ᱠᱚᱲᱟᱭ ᱯᱟᱨᱚᱢ ᱮᱱᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ᱾ ᱪᱟᱞᱟᱜᱼᱟ᱾ ᱟᱨ ᱜᱚᱴᱟ ᱵᱮᱱ ᱟᱥᱮᱱ ᱞᱤᱧᱟ᱾ ᱜᱚᱴᱟ ᱞᱤᱧ ᱜᱷᱩᱢᱟᱹᱣ ᱢᱮᱭᱟ, ᱚᱱᱟ ᱡᱟᱸᱜᱟ ᱨᱮ ᱥᱟᱵ ᱢᱮᱭᱟ, ᱡᱚᱛᱚᱧ ᱜᱷᱩᱢᱟᱹᱣ ᱢᱮᱭᱟ᱾ ᱟᱨᱮ, ᱚᱱᱠᱟ ᱫᱚ ᱵᱟᱝ ᱭᱟ᱾ ᱟᱥᱮᱱ ᱞᱤᱧ ᱵᱮᱱ᱾ ᱮᱭᱟ, ᱟᱞᱟᱝ ᱚᱠᱟ ᱠᱚᱨᱮ ᱠᱷᱮᱛ ᱵᱟᱲᱜᱮ, ᱢᱟᱱᱮ ᱚᱠᱟ ᱠᱚᱨᱮ ᱢᱮᱱᱟᱜᱼᱟ ᱠᱤᱥᱟᱹᱨᱤ ᱢᱟᱹᱥᱨᱤ ᱠᱚ, ᱡᱚᱱᱰᱨᱟ ᱠᱚ, ᱜᱩᱦᱩᱢ ᱠᱚᱞᱟᱝ ᱪᱟᱥ ᱠᱟᱫᱟ, ᱚᱱᱟ ᱠᱚᱨᱮ ᱞᱟᱝ ᱟᱥᱮᱱ ᱟᱹᱪᱩᱨᱮᱭᱟ, ᱧᱮᱞ ᱟᱹᱪᱩᱭᱮᱭᱟ ᱞᱟᱝ᱾ ᱦᱳᱭ᱾ ᱟᱫᱚ ᱠᱟᱴᱟ ᱨᱮ ᱥᱟᱵ ᱠᱟᱛᱮ᱾ ᱦᱮᱸ, ᱤᱧ ᱢᱮᱱᱫᱟ ᱜᱷᱩᱢᱟᱹᱣ ᱮᱭᱟ ᱞᱟᱝ ᱵᱚᱞᱮ᱾ ᱧᱮᱞ ᱢᱮ, ᱟᱛᱳ ᱥᱮᱫ ᱨᱮᱱ ᱦᱚᱲ ᱚᱠᱚᱭ ᱦᱚᱸ ᱵᱟᱹᱧ ᱧᱮᱞ ᱠᱟᱜ ᱠᱚᱣᱟ᱾ ᱵᱟᱢ ᱧᱮᱞ ᱠᱟᱜ ᱠᱚᱣᱟ, ᱡᱟᱹᱛ ᱠᱟᱨᱟ ᱠᱟᱱᱟ᱾ ᱜᱚᱴᱟ ᱟᱛᱳ ᱨᱮᱱ ᱠᱚᱲᱟ ᱥᱟᱛᱮᱢ ᱜᱟᱛᱮ ᱜᱮᱭᱟ, ᱧᱮᱞ ᱠᱤᱧ ᱵᱮᱱ᱾ ᱠᱷᱮᱛ ᱵᱟᱹᱭᱦᱟᱹᱲ ᱡᱚᱛᱚ᱾ ᱴᱷᱤᱠ ᱜᱮᱭᱟ, ᱴᱷᱤᱠ ᱜᱮᱭᱟ, ᱵᱟᱵᱚᱱ ᱵᱤᱞᱚᱢᱟ, ᱜᱚᱜᱚ ᱛᱟᱹᱠᱤᱱ ᱠᱤᱱ ᱠᱚᱭᱚᱜ ᱦᱚᱨ ᱠᱟᱫᱟ, ᱫᱮᱞᱟ᱾